ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧ ᱤᱝᱨᱮᱡᱤ 21/5/2022 ᱢᱟᱹᱦᱤᱛ ᱥᱚᱱᱤᱵᱟᱨ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱚᱝᱜᱚ ᱯᱚᱱᱚᱛ ᱯᱟᱨᱟᱱᱤᱠ ᱰᱟᱠᱛᱟᱨ ᱮᱢ ᱥᱟᱨᱤᱱ ᱥᱟᱶᱛᱮ ᱡᱷᱟᱲᱠᱷᱚᱸᱰ ᱯᱚᱱᱚᱛ ᱯᱟᱨᱜᱟᱱᱟ ᱥᱟᱦᱮᱵᱽ ᱨᱟᱢ ᱴᱩᱰᱩ ᱵᱮᱱᱰᱮ ᱨᱮ ESI hospital ᱨᱮᱠᱤᱱ ᱧᱟᱯᱟᱢ ᱧᱮᱯᱮᱞ ᱨᱚᱯᱚᱲ ᱮᱱᱟ᱾ ᱟᱨ ᱡᱷᱟᱲᱠᱷᱚᱸᱰ ᱨᱮ ᱠᱤᱪᱷᱩ ᱠᱤᱪᱷᱩ ᱥᱚᱢᱚᱥᱥᱟ ᱦᱟᱛᱮ ᱠᱤᱱ ᱨᱚᱯᱚᱲ ᱮᱱᱟ᱾ ᱚᱱᱟ ᱨᱮᱭᱟᱜ ᱢᱤᱫ ᱡᱷᱚᱞᱚᱠ ᱜᱟᱞᱢᱟᱨᱟᱣ ᱵᱚᱱ ᱟᱸᱡᱚᱢ ᱜᱚᱫ ᱞᱟᱹᱜᱤᱫ᱾ ᱦᱮᱸ, ᱠᱩᱲᱤᱭᱟᱜ ᱧᱩᱛᱩᱢ ᱫᱚ ᱚᱱᱤᱛᱟ ᱦᱟᱸᱥᱫᱟ᱾ ᱟᱪᱪᱷᱟ᱾ ᱦᱮᱸ, ᱠᱩᱲᱤᱭᱟᱜ ᱧᱩᱛᱩᱢ ᱚᱱᱤᱛᱟ ᱦᱟᱸᱥᱫᱟ᱾ ᱠᱤᱱᱛᱩ ᱡᱟᱶᱟᱭ ᱟᱠᱟᱱᱟᱭ ᱜᱚᱱᱮᱥ ᱵᱷᱚᱜᱚᱛ᱾ ᱫᱤᱠᱩ ᱴᱷᱮᱱ ᱡᱟᱶᱟᱭ᱾ ᱫᱤᱠᱩ ᱴᱷᱮᱱᱮ ᱡᱟᱶᱟᱭ ᱠᱟᱱᱟ᱾ ᱠᱤᱱᱛᱩ ᱱᱚᱰᱮ ᱫᱚ ᱥᱟᱱᱛᱟᱲ ᱟᱯᱟᱛᱮᱭᱟᱜ ᱧᱩᱛᱩᱢ ᱛᱮᱜᱮ ᱞᱟᱹᱲᱦᱟᱹᱭ ᱠᱟᱱᱟ᱾ ᱦᱮᱸ, ᱱᱚᱰᱮ ᱫᱚ ᱠᱤᱱᱛᱩ ᱩᱱᱤ ᱫᱚ ᱡᱟᱶᱟᱭ ᱠᱟᱱᱟ, ᱡᱟᱶᱟᱭᱟᱜ ᱯᱟᱹᱨᱤᱥ ᱦᱩᱭᱩᱜ ᱫᱚᱨᱠᱟᱨ ᱠᱟᱱᱟ᱾ ᱠᱤᱱᱛᱩ ᱯᱟᱹᱨᱤᱥ ᱫᱚ ᱵᱟᱹᱱᱩᱜᱼᱟ᱾ ᱟᱫᱚ ᱯᱨᱚᱛᱮᱠ ᱱᱤᱛᱚᱜ ᱥᱚᱨᱠᱟᱨᱟᱜ ᱱᱤᱭᱚᱢ ᱞᱮᱠᱟᱛᱮ ᱧᱮᱞᱚᱜ ᱠᱟᱱᱟ, ᱱᱩᱭ ᱫᱚ ᱠᱩᱲᱤ ᱫᱚ ᱰᱟᱺᱜᱩᱣᱟᱹ ᱜᱮᱭᱟᱭ᱾ ᱦᱮᱸ, ᱛᱟᱦᱞᱮ ᱠᱚᱲᱟ ᱦᱚᱸᱭ ᱰᱟᱺᱜᱩᱣᱟᱹ ᱜᱮᱭᱟ, ᱛᱟᱭ ᱛᱚ? ᱟᱨ ᱱᱩᱠᱤᱱ ᱨᱮᱱ ᱠᱩᱲᱤ ᱠᱚᱲᱟ ᱜᱤᱫᱽᱨᱟᱹ, ᱠᱩᱲᱤ ᱜᱤᱫᱽᱨᱟᱹ ᱫᱚ ᱯᱩᱱᱭᱟ ᱠᱚ ᱦᱩᱭᱟ᱾ ᱟᱪᱪᱷᱟ᱾ ᱠᱤᱱᱛᱩ ᱢᱤᱫᱴᱮᱱ ᱠᱩᱲᱤᱭᱟᱜ ᱧᱩᱛᱩᱢ ᱫᱚᱧ ᱧᱟᱢ ᱟᱠᱟᱫᱟ, ᱢᱟᱱᱮ ᱨᱮᱥᱚᱱ ᱠᱟᱨᱰ ᱨᱮ ᱫᱚ, ᱨᱮᱥᱚᱱ ᱠᱟᱨᱰ ᱱᱟᱢᱵᱟᱨ ᱛᱟᱭ ᱱᱚᱜᱼᱚᱭ 605223, ᱨᱮᱥᱚᱱ ᱠᱟᱨᱰ ᱱᱟᱢᱵᱟᱨ᱾ ᱢᱮᱱᱠᱷᱟᱱ ᱩᱱᱤ ᱫᱚ ᱚᱱᱠᱟ ᱤᱭᱟᱹ ᱧᱩᱛᱩᱢ ᱨᱮ᱾ ᱟᱪᱪᱷᱟ, ᱛᱟᱨᱯᱚᱨᱮ ᱠᱩᱲᱤ ᱜᱤᱫᱽᱨᱟᱹ ᱦᱩᱭ ᱟᱠᱟᱱ ᱛᱟᱹᱠᱤᱱᱟ᱾ ᱩᱱᱤ ᱫᱚ ᱫᱤᱠᱩ ᱫᱚᱠᱚ, ᱠᱩᱲᱤ ᱜᱤᱫᱽᱨᱟᱹ ᱠᱚ ᱦᱩᱭ ᱞᱮᱱᱠᱷᱟᱱ ᱛᱚ ᱩᱱᱠᱩ ᱫᱚ ᱫᱮᱵᱤ ᱠᱚ ᱚᱞᱮᱫ ᱠᱚᱣᱟ᱾ ᱠᱤᱱᱛᱩ ᱠᱩᱲᱤ ᱜᱤᱫᱽᱨᱟᱹ ᱫᱮᱵᱤ ᱚᱞ ᱠᱟᱫᱮᱭᱟ, ᱟᱨ ᱠᱩᱲᱤ, ᱟᱨ ᱩᱱᱤ ᱮᱸᱜᱟᱛᱮᱭᱟᱜ ᱧᱩᱛᱩᱢ ᱫᱚ ᱚᱱᱤᱛᱟ ᱥᱚᱨᱮᱱ᱾ ᱯᱤᱛᱟ ᱫᱚ ᱵᱟᱹᱱᱩᱭᱟ, ᱵᱟᱵᱟ ᱧᱩᱛᱩᱢ ᱫᱚ ᱵᱟᱹᱱᱩᱜᱼᱟ᱾ ᱠᱤᱱᱛᱩ ᱱᱤᱭᱟᱹ ᱫᱚ ᱥᱚᱨᱠᱟᱨᱟᱜ ᱱᱤᱭᱚᱢ ᱞᱮᱠᱟᱛᱮ ᱞᱟᱹᱭ ᱫᱚ ᱵᱟᱝ ᱜᱟᱱᱚᱜ ᱠᱟᱱᱟ᱾ ᱠᱤᱱᱛᱩ ᱠᱩᱢᱵᱽᱲᱩ ᱥᱟᱵ ᱫᱚ ᱫᱚᱨᱠᱟᱨ ᱜᱮᱭᱟ᱾ ᱟᱫᱚ ᱱᱤᱭᱟᱹ ᱜᱮ ᱟᱞᱮ ᱠᱚᱭᱮᱠ ᱡᱚᱱ ᱢᱤᱞᱟᱹᱣ ᱠᱟᱛᱮ ᱥᱚᱨᱠᱟᱨ ᱴᱷᱮᱱ ᱵᱤᱨᱳᱫᱷ ᱯᱟᱹᱴᱤ ᱞᱮ ᱮᱢ ᱟᱠᱟᱫᱟ᱾ ᱟᱫᱚ ᱮᱢ ᱟᱠᱟᱫᱟᱞᱮ, ᱠᱤᱱᱛᱩ ᱦᱚᱲ ᱠᱩᱲᱤ ᱜᱤᱫᱽᱨᱟᱹ ᱡᱟᱶᱟᱭ ᱠᱟᱱᱟ ᱫᱤᱠᱩ ᱴᱷᱮᱱ, ᱠᱤᱱᱛᱩ ᱯᱨᱩᱯᱷ ᱫᱚ ᱪᱮᱫ ᱦᱚᱸ ᱵᱟᱹᱱᱩᱜᱼᱟ᱾ ᱯᱨᱩᱯᱷ ᱦᱩᱭᱩᱜ ᱫᱚᱨᱠᱟᱨ ᱠᱟᱱᱟ, ᱥᱟᱢᱤᱭᱟᱜ ᱯᱟᱹᱨᱤᱥ ᱨᱮ ᱞᱟᱜᱟᱜ ᱦᱩᱭᱩᱜ ᱫᱚᱨᱠᱟᱨ ᱛᱟᱭᱟ᱾ ᱜᱚᱛᱟ ᱴᱷᱮᱱᱮ ᱡᱟᱶᱟᱭ ᱠᱟᱱ ᱠᱷᱟᱱ ᱜᱚᱛᱟᱭ ᱚᱞᱟ, ᱠᱤᱱᱛᱩ ᱵᱷᱚᱜᱚᱛ ᱠᱟᱱ ᱠᱷᱟᱱ ᱵᱷᱚᱜᱚᱛ ᱮ ᱚᱞᱟ, ᱛᱩᱲᱩᱠ ᱠᱟᱱ ᱠᱷᱟᱱ ᱛᱩᱲᱩᱠ ᱴᱷᱮᱱ ᱚᱞᱟ᱾ ᱥᱮᱠ ᱥᱮ ᱢᱤᱭᱟ ᱦᱩᱭᱩᱜ ᱫᱚᱨᱠᱟᱨ ᱠᱟᱱᱟ, ᱠᱤᱱᱛᱩ ᱚᱱᱟ ᱫᱚ ᱵᱟᱝ ᱦᱩᱭᱩᱜ ᱠᱟᱱᱟ᱾ ᱦᱮᱸ, ᱟᱫᱚ ᱚᱴᱳᱢᱮᱴᱤᱠ ᱚᱱᱟ ᱵᱷᱳᱴᱟᱨ ᱞᱤᱥᱴ ᱨᱮ ᱧᱮᱞᱚᱜ ᱠᱟᱱᱟ ᱠᱩᱲᱤ ᱦᱚᱸᱭ ᱰᱟᱺᱜᱩᱣᱟᱹ ᱜᱮᱭᱟ, ᱛᱚ ᱠᱚᱲᱟ ᱦᱚᱸᱭ ᱰᱟᱺᱜᱩᱣᱟᱹ ᱜᱮᱭᱟ᱾ ᱛᱚ ᱚᱱᱟ ᱫᱚ ᱵᱟᱝ᱾ ᱧᱮᱞ ᱢᱮ, ᱧᱮᱞ ᱢᱮ, ᱪᱟᱞᱟᱣ ᱱᱟ᱾ ᱠᱤᱱᱛᱩ ᱥᱚᱨᱟᱥᱚᱨᱤ ᱫᱚ ᱦᱩᱭᱩᱜ ᱫᱚᱨᱠᱟᱨ ᱠᱟᱱᱟ ᱠᱟᱹᱱᱩᱱ ᱞᱮᱠᱟᱛᱮ᱾ ᱟᱫᱚ ᱚᱱᱟᱜᱮ ᱠᱟᱹᱱᱩᱱ ᱥᱚᱨᱠᱟᱨ ᱴᱷᱮᱱ ᱚᱱᱟ ᱥᱚᱫᱚᱨ ᱨᱮᱭᱟᱜ ᱫᱚᱨᱠᱟᱨ ᱠᱟᱱᱟ᱾ ᱠᱟᱹᱱᱩᱱ ᱵᱤᱨᱳᱫᱷ ᱨᱮ ᱥᱚᱨᱠᱟᱨ ᱴᱷᱮᱱ ᱟᱹᱯᱤᱞ ᱦᱩᱭᱩᱜᱼᱟ᱾ ᱟᱫᱚ ᱚ, ᱦᱮᱸ, ᱴᱷᱤᱠ ᱜᱮᱭᱟ, ᱛᱚᱵᱮ ᱢᱟ ᱵᱮᱱᱟᱣ ᱢᱮ, ᱦᱮᱸ᱾ ᱛᱟᱨᱯᱚᱨᱮ ᱱᱚᱣᱟ ᱨᱮ ᱦᱮᱸ, ᱴᱷᱤᱠ ᱜᱮᱭᱟ᱾ ᱩᱠᱩᱨ ᱵᱟᱹᱵᱩ, ᱚᱱᱟ ᱢᱤᱫᱴᱮᱱ ᱪᱤᱴᱷᱤ ᱠᱩᱞᱟᱜ ᱢᱮ ᱴᱷᱮᱱ᱾ ᱛᱟᱨᱯᱚᱨᱮ ᱚᱠᱟ ᱥᱮᱫ ᱤᱧ ᱫᱚᱦᱚ ᱠᱟᱫᱟ ᱦᱟᱱᱛᱮ? ᱟᱢ ᱱᱚᱣᱟ ᱨᱮ ᱢᱮᱱᱟᱜ ᱛᱟᱭᱟ᱾ ᱦᱮᱸ, ᱚᱱᱟ ᱢᱟᱱᱮ ᱫᱤᱠᱩ ᱴᱷᱮᱱ ᱠᱚ ᱴᱷᱟᱶ ᱞᱮᱱᱠᱷᱟᱱ ᱵᱟᱵᱟᱣᱟᱜ ᱞᱟᱵᱷ ᱫᱚ ᱵᱟᱠᱚ ᱧᱟᱢᱟ᱾ ᱚᱱᱟ ᱚᱠᱟ ᱥᱮᱫ ᱤᱧ ᱫᱚᱦᱚ ᱠᱟᱫᱟ? ᱛᱚ, ᱱᱚᱜᱼᱚ ᱱᱚᱣᱟ ᱫᱚ ᱮᱠᱫᱚᱢ ᱱᱚᱣᱟ ᱨᱮᱫᱚ ᱢᱮᱱᱟᱜᱼᱟ᱾ ᱟᱨ ᱱᱚᱰᱮ ᱡᱚᱠᱷᱚᱱ ᱨᱟᱡᱽᱟᱹᱨᱤ ᱦᱚᱲ ᱠᱚ ᱧᱮᱞᱚᱜ ᱠᱟᱱᱟ, ᱱᱚᱰᱮ ᱥᱤᱵᱩ ᱥᱚᱨᱮᱱ, ᱟᱡ ᱚᱲᱟᱜ ᱦᱚᱲ ᱫᱚ ᱨᱤᱯᱩ ᱥᱚᱨᱮᱱ᱾ ᱦᱮᱸ? ᱡᱮᱦᱮᱛᱩ ᱚᱸᱰᱮᱱᱤᱡ ᱥᱟᱝᱥᱚᱫ ᱠᱟᱱᱟ, ᱟᱡ ᱦᱚᱸ ᱠᱚᱭᱞᱟ ᱢᱚᱱᱛᱨᱤ ᱛᱟᱦᱮᱸ ᱠᱟᱱᱟ᱾ ᱠᱤᱱᱛᱩ ᱠᱟᱹᱱᱩᱱ ᱨᱮᱭᱟᱜ ᱥᱚᱝᱵᱤᱫᱷᱟᱱ ᱨᱮ ᱪᱟᱞᱟᱣ ᱞᱮᱱᱟ, ᱠᱤᱱᱛᱩ ᱥᱟᱱᱛᱟᱲᱟᱜ ᱫᱚ ᱚᱸᱰᱮ ᱪᱤᱠᱟᱹᱛᱮ? ᱥᱟᱱᱛᱟᱲ ᱯᱟᱨᱜᱟᱱᱟ ᱨᱮᱭᱟᱜ ᱮᱴ ᱞᱮᱠᱟ ᱱᱤᱭᱚᱢ ᱛᱮᱫᱚ ᱥᱟᱱᱛᱟᱲᱟᱜ ᱫᱚ ᱥᱟᱱᱛᱟᱲ ᱞᱮᱠᱟ ᱛᱮᱜᱮ ᱛᱟᱦᱮᱱᱟ᱾ ᱡᱮ ᱠᱩᱲᱤ ᱫᱚ ᱦᱟᱸᱰᱮ ᱠᱤᱥᱠᱩ ᱠᱟᱱ ᱠᱷᱟᱱ, ᱛᱟᱦᱞᱮ ᱱᱚᱰᱮ ᱦᱚᱸ ᱠᱤᱥᱠᱩ ᱜᱮ ᱵᱟᱵᱟ ᱚᱲᱟᱜ ᱨᱮᱫᱚᱭ ᱛᱟᱦᱮᱱᱟ᱾ ᱠᱚᱲᱟ ᱫᱚ ᱠᱚᱲᱟ ᱨᱮᱫᱚ ᱵᱟᱝ ᱮ ᱟᱹᱜᱩᱭᱟ, ᱵᱟᱭ ᱟᱹᱜᱩᱭ ᱜᱮᱭᱟ ᱚᱸᱰᱮ᱾ ᱟᱫᱚ ᱱᱚᱜᱼᱚ ᱱᱚᱣᱟ ᱜᱮ ᱚᱠᱟᱴᱟᱜ ᱥᱚᱴᱷᱤᱠ ᱠᱟᱛᱷᱟ ᱦᱩᱭ ᱫᱟᱲᱮᱭᱟᱜᱼᱟ, ᱠᱤᱱᱛᱩ ᱱᱚᱣᱟ ᱫᱚ ᱟᱞᱳᱪᱚᱱᱟ ᱫᱚᱨᱠᱟᱨ ᱠᱟᱱᱟ᱾ ᱠᱤᱱᱛᱩ ᱟᱨ ᱥᱟᱨᱟ ᱵᱤᱥᱥᱚ ᱨᱮᱭᱟᱜ ᱱᱤᱭᱚᱢ ᱞᱮᱠᱟ ᱛᱮᱫᱚ ᱞᱟᱹᱭᱫᱟ, ᱟᱢ ᱫᱚ ᱠᱩᱲᱤ ᱜᱤᱫᱽᱨᱟᱹᱢ ᱡᱟᱶᱟᱭᱮᱱ ᱠᱷᱟᱱ ᱠᱚᱲᱟ ᱴᱷᱮᱱ, ᱛᱟᱦᱞᱮ ᱠᱚᱲᱟ ᱴᱟᱭᱴᱮᱞ ᱨᱮᱜᱮ ᱟᱢᱟᱜ ᱦᱩᱭ ᱫᱚ ᱫᱚᱨᱠᱟᱨ ᱠᱟᱱᱟ᱾ ᱠᱤᱱᱛᱩ ᱥᱟᱱᱛᱟᱲ ᱯᱟᱨᱜᱟᱱᱟ ᱨᱮ ᱚᱸᱰᱮ ᱫᱚ ᱵᱟᱝ ᱦᱩᱭᱩᱜ ᱠᱟᱱᱟ᱾ ᱟᱵᱟᱨ ᱯᱞᱟᱥ ᱛᱮ ᱦᱚᱲ ᱠᱩᱲᱤ ᱫᱤᱠᱩ ᱴᱷᱮᱱ ᱠᱚ ᱡᱟᱶᱟᱭᱚᱜ ᱠᱟᱱᱟ, ᱠᱤᱱᱛᱩ ᱩᱱᱠᱩ ᱫᱚ ᱚᱱᱟ ᱯᱟᱹᱨᱤᱥ ᱨᱮᱫᱚ ᱵᱟᱠᱚ ᱞᱟᱜᱟᱣᱮᱫ ᱠᱚᱣᱟ ᱠᱚᱲᱟ᱾ ᱵᱟᱲᱦᱤᱴ ᱨᱮ ᱚᱸᱰᱮ ᱵᱤᱫᱷᱟᱱ ᱥᱚᱵᱷᱟ, ᱤᱭᱟᱹ ᱨᱮ, ᱚᱸᱰᱮ ᱦᱚᱸ ᱨᱮᱱᱩᱠᱟ ᱢᱩᱨᱢᱩ ᱡᱟᱶᱟᱭ ᱟᱠᱟᱱᱟ ᱢᱤᱫᱴᱮᱱ ᱛᱩᱲᱩᱠ ᱴᱷᱮᱱ᱾ ᱩᱱᱤ ᱦᱚᱸ ᱚᱸᱰᱮ ᱡᱮᱞᱟ ᱯᱚᱨᱤᱥᱚᱫᱽ ᱨᱮ ᱪᱮᱭᱟᱨᱢᱮᱱ ᱮ ᱦᱩᱭᱩᱜᱼᱟ᱾ ᱵᱟᱨ ᱪᱚᱴᱮ ᱡᱤᱛᱟᱹᱣ ᱟᱠᱟᱱᱟ, ᱱᱤᱭᱟᱹ ᱪᱷᱚᱴ ᱦᱚᱸ ᱢᱚᱱᱮ ᱦᱚᱭ ᱡᱤᱛᱟᱹᱜ᱾ ᱠᱤᱱᱛᱩ ᱚᱸᱰᱮ ᱥᱚᱨᱠᱟᱨ ᱞᱮᱠᱟ ᱠᱟᱹᱱᱩᱱ ᱞᱮᱠᱟᱛᱮ ᱞᱟᱹᱲᱦᱟᱹᱭ ᱠᱟᱱᱟ, ᱠᱤᱱᱛᱩ ᱟᱞᱮ ᱫᱚ ᱠᱳᱱᱳ ᱠᱟᱜᱚᱡᱽ ᱯᱚᱛᱨᱚ ᱠᱳᱱᱳ ᱫᱟᱢ ᱜᱮ ᱵᱟᱠᱚ ᱮᱢ ᱫᱟᱲᱮᱭᱟᱜ ᱠᱟᱱᱟ᱾ ᱢᱟᱱᱮ ᱯᱚᱴᱚᱢ ᱟᱨ ᱯᱚᱴᱚᱢ ᱜᱮᱠᱚ ᱫᱚᱦᱚᱭᱟ, ᱪᱮᱛᱟᱱ ᱥᱮᱫ ᱵᱟᱝ ᱦᱩᱭᱩᱜ ᱠᱟᱱᱟ᱾ ᱟᱫᱚ ᱚᱱᱟ ᱜᱮ ᱱᱤᱛᱚᱜ ᱞᱮ ᱞᱟᱹᱭᱫᱟ, ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱦᱚᱦᱚ ᱠᱟᱛᱮ ᱫᱩᱯᱲᱩᱵ ᱠᱟᱛᱮ, ᱡᱮᱦᱮᱛᱩ ᱡᱷᱟᱲᱠᱷᱚᱸᱰ ᱯᱚᱱᱚᱛ ᱵᱷᱟᱜᱽ ᱱᱤᱛᱚᱜ ᱞᱟᱭᱥᱮᱱᱥ ᱞᱮᱠᱟᱧ ᱧᱟᱢ ᱠᱟᱫᱟ, ᱠᱟᱹᱱᱩᱱ ᱨᱮ ᱫᱩᱲᱩᱵ ᱞᱟᱹᱜᱤᱫ, ᱠᱩᱨᱥᱤ ᱨᱮ ᱫᱩᱲᱩᱵ ᱞᱟᱹᱜᱤᱫ ᱞᱟᱭᱥᱮᱱᱥ ᱞᱮᱠᱟᱧ ᱧᱟᱢ ᱠᱟᱫᱟ, ᱠᱤᱱᱛᱩ ᱠᱟᱹᱱᱩᱱ ᱠᱷᱚᱱ ᱯᱨᱚᱛᱤᱵᱟᱫ ᱞᱮᱠᱟ ᱫᱚ ᱵᱟᱝ᱾ ᱠᱤᱱᱛᱩ ᱚᱱᱟ ᱫᱷᱟᱨᱟᱛᱮ BDO, CO, DC, SP ᱴᱷᱮᱱ ᱫᱩᱲᱩᱵ ᱴᱷᱟᱶ ᱤᱧ ᱧᱟᱢ ᱠᱟᱫᱟ᱾ ᱛᱟᱦᱚᱞᱮ ᱚᱱᱟ ᱠᱟᱹᱴᱤᱡ ᱜᱟᱯᱟᱞᱢᱟᱨᱟᱣ ᱫᱚ ᱫᱚᱨᱠᱟᱨ ᱜᱮᱭᱟ᱾ ᱟᱨ ᱤᱱᱟᱹ ᱠᱚ ᱥᱟᱶᱛᱮ ᱢᱤᱫᱴᱮᱱ ᱫᱚ CM ᱴᱷᱮᱱ ᱪᱤᱴᱷᱤ ᱮᱢ ᱫᱚᱨᱠᱟᱨ ᱠᱟᱱᱟ᱾ ᱦᱮᱸ, ᱟᱹᱵᱤᱱ ᱫᱚ ᱟᱢ ᱵᱟᱵᱟᱣᱟᱜ ᱧᱩᱛᱩᱢ ᱫᱚ ᱥᱤᱵᱩ ᱥᱚᱨᱮᱱ, ᱟᱢ ᱜᱚᱜᱚᱣᱟᱜ ᱧᱩᱛᱩᱢ ᱫᱚ ᱨᱩᱯᱤ ᱥᱚᱨᱮᱱ᱾ ᱦᱮᱸ? ᱟᱨ ᱟᱞᱮ ᱵᱟᱹᱠᱤ ᱠᱚᱫᱚ ᱪᱮᱫᱟᱜ ᱚᱱᱠᱟ ᱫᱚ? ᱟᱢ ᱥᱟᱱᱛᱟᱲ ᱠᱟᱱ ᱠᱷᱟᱱ ᱥᱟᱱᱛᱟᱲ ᱞᱮᱠᱟ ᱦᱩᱭᱩᱜ ᱫᱚᱨᱠᱟᱨ ᱛᱟᱢᱟ᱾ ᱠᱤᱱᱛᱩ ᱟᱞᱮ ᱫᱚ ᱪᱮᱫᱟᱜ ᱵᱟᱝ? ᱟᱫᱚ ᱚᱱᱠᱟ ᱫᱤᱠᱩ ᱠᱩᱲᱤ ᱜᱤᱫᱽᱨᱟᱹ ᱟᱵᱚᱣᱟᱜ ᱥᱟᱱᱛᱟᱲ ᱠᱚ ᱦᱩᱭᱩᱜ ᱠᱟᱱᱟ, ᱚᱱᱠᱟ ᱧᱩᱛᱩᱢ ᱵᱟᱠᱚ ᱠᱩᱞᱤ ᱠᱟᱱᱟ, ᱚᱱᱠᱟ ᱢᱮᱱᱟᱜᱼᱟ? ᱢᱮᱱᱟᱜᱼᱟ, ᱦᱮᱸ, ᱱᱚᱜᱼᱚᱭ ᱪᱚ᱾ ᱦᱮᱸ, ᱫᱤᱠᱩ ᱠᱩᱲᱤ ᱜᱤᱫᱽᱨᱟᱹ ᱟᱵᱚ ᱥᱟᱱᱛᱟᱲ ᱠᱚ ᱦᱮᱡ ᱠᱟᱱᱟ᱾ ᱥᱟᱱᱛᱟᱲ ᱠᱚ ᱦᱮᱡ ᱟᱠᱟᱱᱟ᱾ ᱦᱮᱸ, ᱚᱱᱠᱟ ᱫᱚ ᱚᱠᱚᱭ ᱫᱚ ᱵᱟᱹᱪᱩᱜ ᱠᱚᱣᱟ᱾ ᱮᱠᱷᱚᱱ ᱥᱟᱱᱛᱟᱲ ᱨᱮᱛᱚ ᱚᱴᱳᱢᱮᱴᱤᱠ ᱡᱟ ᱧᱮᱞᱚᱜ ᱠᱟᱱᱟ, ᱟᱵᱚ ᱡᱷᱟᱲᱠᱷᱚᱸᱰ ᱥᱮᱫ ᱨᱮᱫᱚ ᱟᱥᱟ ᱠᱚᱨᱤ ᱵᱟᱠᱚ ᱵᱩᱡᱷᱟᱹᱜ ᱠᱟᱱᱟ᱾ ᱥᱟᱱᱛᱟᱲ ᱠᱚ ᱦᱮᱡ ᱟᱠᱟᱱᱟ᱾ ᱩᱱᱠᱩ ᱫᱚ ᱡᱟᱦᱟᱸ ᱩᱱᱠᱩ ᱫᱚ ᱦᱚᱲ ᱠᱚ ᱡᱩᱫᱤ ᱫᱤᱠᱩ ᱴᱷᱮᱱ ᱠᱚ ᱪᱟᱞᱟᱣ ᱠᱟᱱᱟ, ᱪᱟᱞᱟᱣ ᱚᱱᱟ ᱠᱚ ᱧᱩᱛᱩᱢ ᱠᱚ ᱵᱟᱠᱚ, ᱯᱚᱫᱚᱵᱤ ᱵᱟᱠᱚ ᱯᱚᱨᱤᱵᱚᱨᱛᱚᱱᱟ᱾ ᱦᱮᱸ᱾ ᱚᱱᱠᱟ ᱜᱮᱠᱚ ᱫᱚᱦᱚᱭᱟ᱾ ᱫᱚᱦᱚᱭᱟ᱾ ᱦᱮᱸ᱾ ᱱᱚᱣᱟ ᱨᱮᱜᱮ ᱢᱮᱱᱟᱜ ᱠᱟᱱᱟ, ᱱᱤᱭᱟᱹ ᱪᱟᱥᱟ᱾ ᱩᱱᱤ ᱫᱚ ᱢᱟᱲᱟᱝ ᱞᱟᱦᱟ ᱤᱞᱮᱠᱥᱚᱱ ᱨᱮ ᱡᱤᱛᱟᱹᱣ ᱟᱠᱟᱱᱟ᱾ ᱦᱮᱸ᱾ ᱯᱚᱧᱪᱟᱭᱮᱛ ᱵᱷᱳᱴ ᱫᱚ ᱡᱤᱛᱟᱹᱣ ᱟᱠᱟᱱᱟ, ᱢᱟᱱᱮ ᱢᱩᱠᱷᱤᱭᱟᱹ ᱦᱩᱭ ᱟᱠᱟᱱᱟ᱾ ᱦᱮᱸ᱾ ᱟᱵᱟᱨ ᱱᱤᱭᱟᱹ ᱫᱷᱟᱣ ᱢᱟ ᱵᱷᱳᱴ ᱦᱩᱭ ᱟᱠᱟᱱᱟ, ᱠᱤᱱᱛᱩ ᱱᱤᱭᱟᱹ ᱫᱷᱟᱣ ᱛᱮ ᱮᱢ ᱠᱟᱫᱟᱭ ᱟᱵᱮᱫᱚᱱ ᱞᱟᱹᱜᱤᱫ, ᱢᱟᱱᱮ ᱩᱱᱤ ᱫᱚ ᱯᱩᱨᱟᱹ ᱤᱭᱟᱹ ᱞᱟᱹᱜᱤᱫ, ᱢᱟᱱᱮ ᱠᱮᱱᱥᱮᱞ ᱞᱟᱹᱜᱤᱫ᱾ ᱠᱤᱱᱛᱩ ᱚᱱᱟ ᱮᱠᱥᱮᱯᱴ ᱵᱟᱠᱚ ᱦᱟᱛᱟᱣᱟ᱾ ᱟᱨ ᱚᱱᱟ ᱤᱭᱟᱹ, ᱢᱟᱱᱮ ᱨᱮᱡᱤᱥᱴᱟᱨ ᱠᱟᱛᱮᱧ ᱠᱩᱞ ᱟᱠᱟᱫᱟ᱾ ᱚᱱᱟ ᱨᱚᱥᱤᱫ ᱦᱚᱸ ᱤᱧ ᱴᱷᱮᱱ ᱢᱮᱱᱟᱜᱼᱟ᱾ ᱟᱫᱚ ᱚᱱᱟᱜᱮ ᱱᱟᱦᱟᱜ ᱦᱤᱥᱟᱹᱵ ᱦᱟᱛᱟᱣ ᱦᱩᱭᱩᱜᱼᱟ᱾ ᱜᱟᱯᱟ ᱡᱮᱦᱮᱛᱩ ᱤᱞᱮᱠᱥᱚᱱ ᱵᱷᱳᱴ ᱞᱮᱠᱷᱟᱜ ᱠᱟᱱᱟ, ᱜᱟᱯᱟ ᱞᱮᱠᱷᱟᱜ ᱡᱮ ᱯᱚᱨᱮ ᱛᱮ ᱪᱟᱞᱟᱜᱼᱟ᱾ ᱡᱩᱫᱤ ᱠᱟᱹᱱᱩᱱ ᱞᱮᱠᱟᱛᱮ ᱦᱩᱭᱩᱜ ᱠᱟᱱ ᱠᱷᱟᱱ, ᱛᱟᱦᱚᱞᱮ ᱚᱸᱰᱮ ᱩᱱᱤ ᱡᱟᱦᱟᱸᱭ ᱪᱩᱱᱟᱣ ᱨᱮᱱ ᱯᱚᱨᱢᱮᱥᱚᱨ ᱢᱮᱱᱟᱭᱟ, ᱛᱟᱦᱚᱞᱮ ᱩᱱᱤ ᱫᱚ ᱠᱟᱹᱱᱩᱱ ᱞᱮᱠᱟᱛᱮ ᱩᱱᱤ ᱠᱩᱞᱤ ᱦᱚᱪᱚᱭ ᱦᱩᱭᱩᱜᱼᱟ, ᱥᱮ ᱟᱢ ᱱᱚᱣᱟ ᱞᱟᱹᱭ ᱢᱮ ᱪᱮᱫ ᱠᱟᱛᱷᱟ ᱠᱟᱱᱟ᱾ ᱦᱮᱸ, ᱡᱩᱫᱤ ᱵᱟᱢ ᱠᱚᱨᱟᱣ ᱠᱷᱟᱱ, ᱛᱟᱦᱚᱞᱮ ᱟᱢ ᱫᱚ ᱱᱚᱰᱮ ᱯᱷᱮᱰᱚᱜ ᱠᱟᱱᱟ᱾ ᱴᱷᱤᱠ ᱜᱮᱭᱟ᱾ ᱟᱱᱫᱳᱞᱚᱱ ᱨᱮ ᱯᱷᱮᱰᱚᱜ ᱠᱟᱱᱟ᱾ ᱟᱫᱚ ᱠᱟᱨᱚᱱ ᱫᱚ ᱚᱠᱚᱭᱟᱜ ᱦᱚᱸ ᱵᱟᱢ ᱯᱮᱲᱟᱣ ᱫᱟᱲᱮᱭᱟᱜᱼᱟ᱾ ᱧᱮᱞ ᱢᱮᱥᱮ ᱵᱟᱹᱵᱩ, ᱚᱱᱟ ᱧᱟᱢ ᱢᱮ᱾ ᱵᱤᱥᱥᱟᱥ ᱱᱚᱣᱟ ᱵᱟᱝ ᱫᱚᱦᱚ ᱠᱟᱫᱟ, ᱩᱱᱤ ᱱᱚᱰᱮ ᱡᱮᱢᱚᱱ ᱪᱩᱠᱤ ᱢᱮ ᱫᱚ, ᱱᱚᱰᱮ ᱚᱱᱟ ᱨᱮᱱᱟᱜ, ᱱᱚᱰᱮ ᱠᱚ ᱩᱫᱩᱜ ᱠᱟᱫᱟ᱾ ᱥᱮ ᱚᱱᱟ ᱤᱭᱟᱹ प्राधिकार नहीं खरीद सके आदिवासी को जमीन। ᱱᱚᱛᱮ झारखंड में गैर आदिवासी द्वारा आदिवासी महिलाओं की शादी कराकर एसटी जमीन खरीदने की धुराबंधा बंद होगी। सरकार से पर इस रोक लगाने के लिए उड़ीसा की तर्ज पर शेड्यूल एरिया ट्रांसफर ᱱᱚᱣᱟᱴᱟᱜ ᱧᱮᱞ ᱜᱮ ᱢᱮᱱᱟᱜᱼᱟ᱾ विभाग के जाति प्रमाण पत्र के प्रतिनाम 3 अगस्त की टीसी बैठक के लिए 10 कितना तारीख में पेपर दिया, कौन पेपर में कितना तारीख में दिया, कितनी है? 3 जुलाई। हाँ, 3 जुलाई पेपर में दिया है, हाँ। हाँ, हाँ, 3 जुलाई में। ᱚᱱᱟ ᱠᱚ ᱪᱷᱟᱯᱟ ᱠᱟᱛᱮ ᱚᱱᱟ ᱦᱚᱸ ᱵᱚᱞᱮ एसटी महिला से शादी कर नहीं खरीद सके आदिवासी की जमीन। ᱴᱷᱤᱠ ᱟᱪᱷᱮ, ᱱᱚᱣᱟ ᱡᱮᱨᱚᱠᱥ, ᱦᱮᱸ, ᱤᱭᱟᱹ, ᱯᱷᱳᱴᱳ ᱨᱟᱠᱟᱵ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ ᱜᱮ᱾